ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱹᱱᱟᱹᱧ ᱤᱥᱚᱨ ᱵᱟᱵᱟ ᱟᱭᱟᱜ ᱫᱟᱭᱟᱛᱮ, ᱟᱭᱟᱜ ᱫᱩᱞᱟᱹᱲ ᱛᱮ ᱟᱹᱰᱤ ᱢᱚᱡᱽ ᱜᱮᱭ ᱫᱚᱦᱚ ᱟᱠᱟᱫ ᱯᱮᱭᱟ ᱟᱨ ᱟᱭᱟᱜ ᱠᱟᱛᱷᱟ ᱛᱮ ᱯᱩᱨᱩᱱᱮᱫ ᱯᱮᱭᱟ, ᱟᱭᱟᱜ ᱠᱟᱛᱷᱟ ᱠᱚᱛᱮ ᱟᱯᱮ ᱟᱹᱭᱩᱨᱮᱫ ᱯᱮ ᱠᱟᱱᱟ᱾ ᱟᱫᱚ ᱛᱮᱦᱮᱧᱟᱜ ᱫᱮᱞᱟ ᱱᱚᱣᱟ ᱠᱟᱹᱴᱤᱡ ᱟᱨ ᱦᱩᱰᱤᱧ ᱢᱟᱪᱷᱟ ᱵᱷᱤᱰᱤᱭᱳ ᱦᱚᱛᱮ ᱛᱮ ᱟᱵᱚ ᱵᱚᱱ ᱵᱟᱰᱟᱭᱟ ᱥᱚᱥᱛᱚᱨ ᱨᱮᱭᱟᱜ ᱢᱤᱫᱴᱮᱡ ᱯᱟᱴ ᱠᱷᱚᱡ, ᱟᱨ ᱚᱱᱟ ᱠᱷᱚᱡ ᱢᱤᱫᱴᱮᱡ ᱱᱟᱣᱟ ᱪᱮᱪᱮᱫᱟᱜ ᱵᱚᱱ ᱪᱮᱫ ᱡᱚᱝᱟ, ᱚᱠᱟ ᱫᱚ ᱟᱵᱚᱣᱟᱜ ᱡᱤᱭᱚᱱ ᱞᱟᱹᱜᱤᱫ ᱤᱥᱚᱨᱟᱜ ᱫᱩᱞᱟᱹᱲ ᱥᱚᱫᱚᱨᱚᱜᱼᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱵᱟᱰᱟᱭ ᱢᱮ᱾ ᱟᱞᱮᱭᱟᱜ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱛᱟᱢ ᱱᱚᱣᱟ ᱪᱮᱱᱮᱞ ᱫᱚ᱾ ᱡᱟᱣᱜᱮ ᱤᱥᱚᱨᱟᱜ ᱠᱟᱛᱷᱟ ᱠᱚ ᱨᱮᱭᱟᱜ ᱵᱷᱤᱰᱤᱭᱳ ᱠᱚᱢ ᱧᱟᱢᱟ, ᱟᱨ ᱚᱱᱟ ᱠᱚ ᱧᱮᱞ ᱠᱟᱛᱮ ᱟᱢᱟᱜ ᱡᱤᱭᱚᱱ ᱨᱮ ᱢᱤᱫᱴᱮᱱ ᱢᱟᱨᱥᱟᱞ ᱥᱮ ᱫᱤᱞ ᱟᱨ ᱫᱟᱲᱮ ᱟᱢᱮᱢ ᱧᱟᱢ ᱡᱚᱝᱟ, ᱟᱨ ᱢᱚᱡᱽ ᱜᱮ ᱤᱥᱚᱨ ᱟᱢᱮ ᱟᱹᱭᱩᱨ ᱢᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱹᱰᱤ ᱟᱭᱢᱟ ᱩᱛᱟᱹᱨ ᱵᱚᱭᱦᱟ ᱢᱤᱥᱨᱟ ᱱᱚᱣᱟ ᱴᱤᱢ ᱨᱮ ᱟᱯᱮ ᱯᱮ ᱡᱚᱲᱟᱣ ᱠᱟᱱᱟ, ᱟᱨ ᱟᱯᱮ ᱞᱟᱹᱜᱤᱫ ᱥᱤᱧ ᱧᱤᱫᱟᱹ ᱠᱚᱭᱡᱚᱝ ᱦᱩᱭᱩᱜ ᱠᱟᱱᱟ, ᱟᱨ ᱟᱯᱮ ᱵᱤᱥᱮᱥ ᱱᱮᱦᱚᱨ ᱯᱮ ᱫᱚᱦᱚ ᱠᱟᱜᱼᱟ, ᱚᱱᱟ ᱫᱚ ᱠᱚᱭᱡᱚᱝ ᱯᱟᱹᱧᱡᱤ ᱨᱮ ᱚᱞ ᱟᱠᱟᱱᱟ, ᱟᱨ ᱚᱱᱟ ᱞᱟᱹᱜᱤᱫ ᱡᱟᱣ ᱜᱮᱞᱮ ᱠᱚᱭᱡᱚᱝ ᱫᱟ, ᱢᱮᱛᱟᱜ ᱢᱮ ᱯᱷᱟᱥᱴᱤᱝ ᱯᱨᱮᱭᱟᱨ ᱦᱚᱸ ᱦᱩᱭᱩᱜ ᱠᱟᱱᱟ, ᱩᱯᱟᱹᱥ ᱠᱚᱭᱡᱚᱝ ᱦᱚᱸ ᱦᱩᱭᱩᱜ ᱠᱟᱱᱟ, ᱟᱨ ᱡᱟᱣᱜᱮ ᱚᱱᱟ ᱵᱤᱥᱚᱭ ᱛᱮ ᱤᱥᱚᱨ ᱥᱟᱢᱟᱝ ᱨᱮᱞᱮ ᱫᱚᱦᱚᱭᱫᱟ, ᱤᱥᱚᱨ ᱴᱷᱮᱡ ᱱᱮᱦᱚᱨ ᱞᱮ ᱫᱚᱦᱚᱭᱫᱟ᱾ ᱚᱱᱟ ᱤᱭᱟᱹᱛᱮ ᱟᱯᱮ ᱛᱤᱱᱟᱹᱜ ᱱᱚᱣᱟ ᱴᱤᱢ ᱨᱮᱯᱮ ᱡᱚᱲᱟᱣ ᱠᱟᱱ, ᱟᱯᱮ ᱴᱷᱮᱡ ᱞᱟᱹᱭ ᱥᱟᱰᱮ ᱫᱚ ᱱᱚᱣᱟ ᱜᱮ, ᱟᱯᱮ ᱴᱷᱮᱡ ᱱᱮᱦᱚᱨ ᱢᱮᱱᱟᱜᱼᱟ, ᱟᱞᱮᱭᱟᱜ ᱴᱤᱢ ᱥᱮᱫ ᱠᱷᱚᱡ ᱟᱯᱮ ᱴᱷᱮᱡ ᱱᱮᱦᱚᱨ ᱢᱮᱱᱟᱜᱼᱟ, ᱟᱯᱮ ᱦᱚᱸ ᱵᱤᱥᱣᱟᱹᱥ ᱨᱮᱢᱟ ᱡᱟᱢᱟᱲ ᱠᱟᱱ ᱛᱟᱦᱮᱱ ᱯᱮ᱾ ᱫᱟᱭᱟ ᱠᱟᱛᱮ ᱠᱟᱹᱭ ᱜᱷᱟᱹᱴ ᱥᱮᱫ ᱟᱞᱚᱯᱮ ᱪᱟᱞᱟᱜᱼᱟ, ᱫᱟᱭᱟ ᱠᱟᱛᱮ ᱵᱟᱹᱲᱤᱡ ᱨᱚᱲ ᱠᱚ ᱟᱯᱮ ᱠᱷᱚᱡ ᱟᱞᱚ ᱦᱩᱭᱩᱜ, ᱫᱟᱭᱟ ᱠᱟᱛᱮ ᱵᱟᱹᱲᱤᱡ ᱠᱟᱹᱢᱤ ᱠᱚ ᱟᱯᱮ ᱦᱚᱛᱮ ᱛᱮ ᱟᱞᱚ ᱦᱩᱭᱩᱜ᱾ ᱛᱮᱦᱮᱧᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱧᱮᱞ ᱠᱮᱭᱟ, ᱢᱟᱱᱣᱟ ᱠᱚ, ᱵᱚᱭᱦᱟ ᱢᱤᱥᱨᱟ ᱠᱚ, ᱪᱟᱦᱮ ᱫᱚ ᱡᱟᱦᱟᱱ ᱡᱟᱹᱛ ᱨᱮᱱ ᱠᱟᱱ ᱜᱮ, ᱡᱟᱦᱟᱱ ᱫᱷᱚᱨᱚᱢ ᱨᱮᱱ ᱠᱟᱱ ᱜᱮ, ᱵᱟᱹᱲᱤᱡ ᱠᱟᱹᱢᱤ ᱟᱹᱰᱤ ᱵᱟᱹᱲᱛᱤ ᱦᱩᱭᱩᱜ ᱠᱟᱱᱟ᱾ ᱛᱮᱦᱮᱧ ᱛᱷᱚᱲᱟ ᱵᱚᱪᱷᱚᱨ ᱠᱷᱚᱡ ᱟᱵᱚᱣᱟᱜ ᱫᱤᱥᱚᱢ ᱨᱮ, ᱪᱟᱦᱮ ᱫᱚ ᱡᱟᱦᱟᱱ ᱨᱟᱡᱽ ᱠᱟᱱ ᱜᱮ, ᱟᱹᱰᱤ ᱟᱭᱢᱟ ᱩᱛᱟᱹᱨ ᱜᱮ ᱵᱟᱹᱲᱤᱡ ᱠᱟᱹᱢᱤ ᱦᱩᱭᱩᱜ ᱠᱟᱱᱟ᱾ ᱟᱹᱰᱤ ᱵᱟᱹᱲᱤᱡ ᱵᱟᱹᱲᱤᱡ ᱨᱚᱲ, ᱟᱹᱰᱤ ᱵᱟᱹᱲᱤᱡ ᱵᱟᱹᱲᱤᱡ ᱱᱟᱨᱮᱵᱟᱡᱤ ᱟᱨ ᱟᱹᱰᱤ ᱵᱟᱹᱲᱤᱡ ᱵᱟᱹᱲᱤᱡ ᱥᱚᱝᱜᱚᱴᱷᱚᱱ ᱠᱚ ᱵᱮᱱᱟᱣ ᱠᱟᱜᱼᱟ᱾ ᱟᱨ ᱚᱱᱠᱟ ᱞᱮᱠᱟᱛᱮ ᱛᱮᱦᱮᱧ ᱵᱮᱥᱩᱞᱩᱠ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱜᱮ ᱵᱟᱹᱲᱛᱤ ᱦᱩᱭ ᱠᱟᱱᱟ᱾ ᱡᱟᱭᱜᱟ ᱡᱟᱭᱜᱟ ᱨᱮ ᱨᱮᱯ ᱦᱩᱭᱩᱜ ᱠᱟᱱᱟ, ᱡᱟᱭᱜᱟ ᱡᱟᱭᱜᱟ ᱨᱮ ᱜᱚᱡ ᱜᱚᱯᱚᱡ ᱦᱩᱭᱩᱜ ᱠᱟᱱᱟ, ᱡᱟᱭᱜᱟ ᱡᱟᱭᱜᱟ ᱨᱮ ᱡᱩᱢᱤ ᱡᱟᱭᱜᱟ ᱵᱟᱵᱚᱛ ᱨᱮ ᱟᱹᱰᱤ ᱞᱟᱹᱲᱦᱟᱹᱭ ᱦᱩᱭᱩᱜ ᱠᱟᱱᱟ, ᱡᱟᱭᱜᱟ ᱡᱟᱭᱜᱟ ᱵᱟᱵᱚᱛ ᱨᱮ ᱡᱟᱹᱛ ᱡᱟᱹᱛ ᱨᱮ ᱟᱹᱰᱤ ᱞᱟᱹᱲᱦᱟᱹᱭ ᱦᱩᱭᱩᱜ ᱠᱟᱱᱟ᱾ ᱟᱫᱚ ᱛᱮᱦᱮᱧ ᱱᱚᱝᱠᱟᱱᱟᱜ ᱡᱤᱱᱤᱥ ᱠᱚ ᱛᱮᱦᱮᱧ ᱪᱮᱫᱟᱜ ᱦᱩᱭᱩᱜ ᱠᱟᱱᱟ? ᱪᱮᱫᱟᱜ? ᱪᱮᱫ ᱤᱥᱥᱚᱨᱮ ᱥᱟᱺᱜᱤᱧ ᱮᱱᱟ ᱚᱱᱟᱛᱮ? ᱪᱮᱫ ᱢᱟᱱᱣᱟ ᱠᱚ ᱵᱚᱫᱚᱞᱮᱱ ᱚᱱᱟᱛᱮ? ᱡᱟᱹᱨᱩᱲ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱢᱟᱱᱣᱟ ᱠᱚᱣᱟᱜ ᱦᱩᱫᱤᱥ ᱵᱚᱫᱚᱞ ᱠᱟᱱᱟ, ᱢᱟᱱᱣᱟ ᱠᱚᱣᱟᱜ ᱦᱩᱫᱤᱥ ᱵᱤᱪᱟᱨ ᱠᱚ, ᱦᱩᱫᱤᱥ ᱜᱟᱱᱰᱚᱱ ᱠᱚ ᱟᱹᱰᱤ ᱵᱟᱹᱲᱤᱡ ᱥᱮᱫ ᱠᱚ ᱦᱩᱫᱤᱥ ᱜᱟᱱᱰᱚᱱ ᱫᱟ᱾ ᱚᱱᱟ ᱤᱭᱟᱹ ᱛᱮᱜᱮ ᱛᱮᱦᱮᱧ ᱱᱚᱝᱠᱟᱱᱟᱜ ᱠᱟᱹᱢᱤ ᱦᱩᱭᱩᱜ ᱠᱟᱱᱟ, ᱚᱱᱟ ᱤᱭᱟᱹ ᱛᱮᱜᱮ ᱱᱚᱝᱠᱟᱱᱟᱜ ᱵᱟᱹᱲᱤᱡ ᱠᱟᱹᱢᱤ ᱧᱮᱞᱚᱜᱚᱜ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱴᱤᱢ ᱨᱮ ᱛᱤᱱᱟᱹᱜ ᱯᱮ ᱡᱚᱲᱟᱣ ᱟᱠᱟᱱ, ᱟᱯᱮ ᱴᱷᱮᱱ ᱱᱮᱦᱚᱨ ᱢᱮᱱᱟᱜᱼᱟ, ᱡᱟᱣᱜᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱡᱟᱣᱜᱮ ᱣᱟᱪᱚᱱ ᱠᱚ ᱯᱟᱲᱦᱟᱣ ᱛᱟᱵᱚᱱ ᱯᱮ᱾ ᱟᱨ ᱚᱱᱟ ᱞᱮᱠᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱠᱩᱨᱩᱢᱩᱴᱩᱭ ᱛᱟᱵᱚᱱ ᱯᱮ᱾ ᱜᱷᱟᱨᱚᱸᱡᱽ ᱨᱮ ᱡᱚᱛᱚ ᱦᱚᱲ ᱦᱮᱞᱢᱮᱞ ᱛᱮ ᱛᱟᱦᱮᱱ ᱛᱟᱵᱚᱱ ᱯᱮ᱾ ᱟᱯᱮᱭᱟᱜ ᱚᱠᱟ ᱵᱤᱥᱚᱭ ᱛᱮ ᱱᱮᱦᱚᱨ ᱠᱟᱱ, ᱚᱱᱟ ᱫᱚ ᱡᱟᱣᱜᱮ ᱟᱞᱮ ᱤᱥᱥᱚᱨ ᱴᱷᱮᱡ ᱞᱮ ᱥᱟᱢᱟᱝ ᱫᱟ᱾ ᱟᱨ ᱤᱥᱥᱚᱨ ᱞᱟᱹᱜᱤᱫ ᱟᱯᱮ ᱛᱤ ᱯᱮ ᱞᱟᱦᱟᱣ ᱠᱟᱜᱼᱟ, ᱜᱚᱲᱚ ᱠᱟᱜᱼᱟ ᱯᱮ, ᱟᱯᱮᱭᱟᱜ ᱢᱩᱨᱟᱹᱭ ᱡᱟᱣᱜᱮ ᱤᱥᱥᱚᱨ ᱯᱮᱨᱮᱡ ᱟᱨ ᱯᱮᱨᱮᱡ ᱮ ᱫᱚᱦᱚᱭ, ᱟᱯᱮᱭᱟᱜ ᱡᱚᱛᱚ ᱟᱥ ᱠᱚ ᱡᱮᱢᱚᱱ ᱮ ᱯᱩᱨᱟᱹᱣ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱟᱢ ᱦᱚᱸ ᱞᱟᱦᱟ ᱥᱮᱫ ᱧᱮᱞ ᱢᱮ, ᱢᱚᱱᱮ ᱞᱟᱜᱟᱣ ᱠᱟᱛᱮ ᱧᱮᱞ ᱢᱮ, ᱮᱴᱟᱜ ᱵᱷᱤᱰᱤᱭᱳ ᱞᱮᱠᱟ ᱟᱞᱚᱢ ᱜᱟᱥᱟᱣ ᱯᱟᱨᱚᱢᱟ, ᱟᱞᱚᱢ ᱥᱠᱤᱯᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱛᱮᱦᱮᱧ ᱤᱥᱥᱚᱨᱟᱜ ᱫᱩᱞᱟᱹᱲ ᱞᱟᱛᱟᱨ ᱨᱮ ᱢᱮᱱᱟᱜ ᱵᱚᱱᱟ᱾ ᱟᱨ ᱤᱥᱥᱚᱨᱮ ᱢᱮᱱᱫᱟ, ᱢᱟᱱᱣᱟ ᱠᱚᱫᱚ ᱤᱧᱤᱧ ᱥᱤᱨᱡᱟᱹᱣ ᱟᱠᱟᱫ ᱠᱚᱣᱟ ᱤᱧᱟᱹᱜ ᱩᱨᱜᱟᱹᱱ ᱢᱩᱴᱷᱟᱹᱱ ᱛᱮ᱾ ᱵᱟᱭᱵᱮᱞ ᱞᱮᱠᱟ ᱫᱷᱟᱨᱟ ᱛᱮ ᱛᱮᱦᱮᱧ ᱧᱮᱞ ᱦᱩᱭ ᱞᱮᱱᱠᱷᱟᱱ, ᱤᱥᱥᱚᱨ ᱫᱚ ᱟᱭᱟᱜ ᱩᱨᱜᱟᱹᱱ ᱢᱩᱴᱷᱟᱹᱱ ᱛᱮᱭ ᱥᱤᱨᱡᱟᱹᱣ ᱟᱠᱟᱫ ᱵᱚᱱᱟ᱾ ᱢᱮᱛᱟᱜ ᱢᱮ, ᱟᱹᱰᱤ ᱢᱚᱡᱽ ᱤᱥᱥᱚᱨ ᱞᱮᱠᱟ ᱟᱡ ᱮ ᱵᱮᱱᱟᱣ ᱟᱠᱟᱫ ᱵᱚᱱᱟ ᱛᱮᱦᱮᱧ᱾ ᱟᱫᱚ ᱤᱥᱥᱚᱨᱟᱜ ᱜᱩᱱ ᱡᱩᱫᱟᱹ ᱜᱮ, ᱱᱚᱰᱮ ᱢᱟᱱᱣᱟ ᱠᱚᱣᱟᱜ ᱜᱩᱱ ᱡᱩᱫᱟᱹ ᱜᱮ᱾ ᱱᱚᱜᱼᱚ ᱱᱚᱰᱮ ᱜᱮ ᱵᱷᱮᱜᱟᱨ ᱫᱚ ᱧᱟᱢᱚᱜᱚᱜ ᱠᱟᱱᱟ᱾ ᱢᱟᱱᱣᱟ ᱠᱚᱣᱟᱜ ᱫᱚ ᱟᱫᱚᱛ ᱠᱚ, ᱪᱟᱹᱞᱤ ᱪᱚᱞᱚᱱ ᱠᱚ ᱟᱹᱰᱤ ᱵᱟᱹᱲᱤᱡ, ᱟᱹᱰᱤ ᱵᱟᱹᱲᱤᱡ ᱵᱮᱵᱚᱦᱟᱨ᱾ ᱟᱫᱚ ᱛᱮᱦᱮᱧ ᱪᱮᱫᱟᱜ ᱱᱚᱝᱠᱟᱱᱟᱜ ᱫᱚ ᱦᱩᱭᱩᱜ ᱠᱟᱱᱟ? ᱤᱥᱥᱚᱨ ᱪᱮᱫ ᱞᱮᱠᱟᱛᱮ ᱟᱢᱮᱢ ᱠᱩᱥᱤ ᱦᱚᱪᱚ ᱫᱟᱲᱮᱭᱟᱭᱟ? ᱟᱨ ᱪᱮᱫ ᱞᱮᱠᱟᱱᱟᱜ ᱠᱟᱱᱟ ᱩᱱᱤᱭᱟᱜ ᱢᱚᱛᱞᱚᱵ ᱛᱮᱫ ᱫᱚ? ᱪᱮᱫᱟᱜ ᱛᱮᱦᱮᱧ ᱟᱢᱟᱜ ᱜᱷᱟᱨᱚᱸᱡᱽ ᱨᱮ ᱚᱱᱟ ᱟᱥ ᱵᱟᱝ ᱯᱩᱨᱟᱹᱜ ᱠᱟᱱᱟ? ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢ ᱠᱮᱭᱟ ᱞᱩᱠ ᱵᱷᱟᱹᱜᱤ ᱥᱚᱢᱵᱟᱫ 15 ᱦᱟᱹᱴᱤᱧ ᱯᱟᱹᱦᱤᱞ ᱠᱟᱹᱞᱤ ᱠᱷᱚᱡ 7 ᱠᱟᱹᱞᱤ ᱦᱟᱹᱵᱤᱡ᱾ ᱚᱱᱟ ᱯᱟᱴ ᱨᱮ ᱡᱩᱫᱤ ᱫᱷᱮᱭᱟᱱ ᱠᱟᱛᱮ ᱯᱟᱲᱦᱟᱣ ᱦᱩᱭ ᱞᱮᱱᱠᱷᱟᱡ, ᱚᱸᱰᱮ ᱢᱤᱫᱴᱮᱡ ᱵᱤᱥᱚᱭ ᱛᱮ ᱧᱟᱢᱚᱜᱚᱜ ᱠᱟᱱᱟ, ᱯᱨᱚᱵᱷᱩ ᱡᱤᱥᱩ ᱢᱟᱹᱥᱤ ᱴᱷᱮᱡ ᱥᱚᱥᱛᱚᱨ ᱵᱟᱰᱟᱭ ᱠᱚ ᱟᱨ ᱯᱷᱟᱹᱨᱤᱥᱤ ᱠᱚᱠᱚ ᱦᱮᱡ ᱮᱱᱟ᱾ ᱟᱫᱚ ᱚᱸᱰᱮ ᱠᱚ ᱧᱮᱞᱮ ᱠᱟᱱᱟ, ᱢᱮᱱᱫᱟᱭ ᱢᱤᱫᱴᱮᱡ ᱠᱟᱹᱭ ᱦᱚᱲ ᱴᱷᱮᱡ ᱯᱨᱚᱵᱷᱩ ᱡᱤᱥᱩ ᱢᱟᱹᱥᱤ ᱫᱚᱭ ᱪᱟᱞᱟᱣ ᱞᱮᱱᱟ᱾ ᱟᱨ ᱩᱱᱠᱩ ᱥᱚᱥᱛᱚᱨ ᱵᱟᱰᱟᱭ ᱠᱚ ᱟᱨ ᱯᱷᱟᱹᱨᱤᱥᱤ ᱠᱚᱫᱚ ᱠᱚ ᱢᱮᱱᱫᱟ, ᱱᱩᱭ ᱫᱚ ᱪᱮᱫ ᱞᱮᱠᱟᱱᱤᱡ ᱯᱨᱚᱵᱷᱩ ᱠᱟᱱᱟᱭ? ᱱᱩᱭ ᱫᱚ ᱪᱮᱫ ᱞᱮᱠᱟᱱᱤᱡ ᱤᱥᱥᱚᱨ ᱠᱟᱱᱟᱭ? ᱱᱩᱭ ᱢᱟ ᱠᱟᱹᱭ ᱦᱚᱲ ᱴᱷᱮᱡ ᱦᱚᱸᱭ ᱡᱚᱢ ᱧᱩᱭᱮᱫ ᱠᱟᱱ, ᱱᱩᱭ ᱢᱟ ᱱᱩᱠᱩ ᱴᱷᱮᱡ ᱦᱚᱸᱭ ᱫᱩᱲᱩᱵ ᱛᱤᱸᱜᱩᱜ ᱠᱟᱱ᱾ ᱟᱫᱚ ᱩᱱᱠᱩ ᱠᱚᱣᱟᱜ ᱢᱚᱱᱮ, ᱩᱱᱠᱩᱣᱟᱜ ᱢᱚᱱᱮ ᱥᱮ ᱩᱱᱠᱩᱣᱟᱜ ᱦᱩᱫᱤᱥ ᱠᱚ ᱯᱨᱚᱵᱷᱩ ᱡᱤᱥᱩ ᱢᱟᱹᱥᱤ ᱫᱚᱭ ᱵᱟᱰᱟᱭ ᱫᱟᱲᱮᱭᱟᱜ ᱠᱟᱱᱟ, ᱩᱱᱤ ᱟᱴᱠᱟᱨ ᱫᱟᱲᱮᱭᱟᱜ ᱠᱟᱱ ᱛᱟᱦᱮᱸᱫ, ᱩᱱᱤ ᱵᱩᱡᱷᱟᱹᱣ ᱫᱟᱲᱮᱭᱟᱜ ᱠᱟᱱ ᱛᱟᱦᱮᱸᱫ ᱚᱠᱚᱭ ᱪᱮᱫ ᱠᱚ ᱦᱩᱫᱤᱥ ᱫᱟ, ᱚᱠᱚᱭ ᱪᱮᱫ ᱠᱚ ᱦᱩᱫᱤᱥ ᱫᱟ, ᱚᱱᱟ ᱵᱟᱵᱚᱛ ᱨᱮ ᱯᱩᱨᱟᱹ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱛᱚᱵᱮ ᱯᱨᱚᱵᱷᱩ ᱡᱤᱥᱩ ᱢᱟᱹᱥᱤ ᱚᱸᱰᱮ ᱯᱷᱮᱱ ᱠᱟᱛᱷᱟ ᱞᱮᱠᱟ ᱫᱷᱟᱨᱟᱛᱮ ᱢᱤᱫᱴᱮᱡ ᱮ ᱞᱟᱹᱭ ᱫᱟ, ᱢᱮᱱᱫᱟᱭ, ᱟᱯᱮ ᱢᱩᱫᱽ ᱨᱮ ᱚᱠᱚᱭ ᱱᱚᱝᱠᱟ ᱢᱮᱱᱟᱜ ᱠᱚᱣᱟ ᱡᱮ ᱠᱤ ᱟᱡ ᱨᱮᱱ 100, ᱢᱮᱛᱟᱜ ᱢᱮ 100 ᱵᱷᱤᱰᱤ ᱠᱚ ᱛᱟᱦᱮᱱ, 100 ᱵᱷᱤᱰᱤ ᱠᱚ ᱛᱟᱦᱮᱱ, ᱟᱨ ᱩᱱᱤ ᱫᱚ ᱟᱹᱛᱤᱧ ᱜᱩᱯᱤ ᱛᱮ ᱤᱫᱤ ᱟᱠᱟᱫ ᱠᱚᱣᱟ, ᱜᱩᱯᱤ ᱴᱟᱺᱰᱤ ᱛᱮ ᱤᱫᱤ ᱟᱠᱟᱫ ᱠᱚᱣᱟ, ᱟᱨ ᱚᱸᱰᱮ ᱠᱚ ᱟᱹᱛᱤᱧ ᱠᱟᱱᱟ ᱟᱹᱰᱤ ᱢᱚᱡᱽ ᱦᱟᱹᱨᱭᱟᱹᱲ ᱜᱷᱟᱥ ᱪᱮᱛᱟᱱ ᱨᱮ, ᱢᱚᱡᱽ ᱜᱮ ᱢᱤᱫ ᱡᱷᱩᱸᱰ ᱨᱮ ᱡᱚᱛᱚ ᱢᱮᱱᱟᱜ ᱠᱚᱣᱟ᱾ ᱢᱮᱱᱠᱷᱟᱱ ᱩᱱᱠᱩ 100 ᱵᱷᱤᱰᱤ ᱠᱚ ᱢᱩᱫᱽ ᱨᱮ ᱢᱤᱫᱴᱤᱡ ᱵᱷᱤᱰᱤ ᱡᱩᱫᱤ ᱚᱱᱟ ᱡᱷᱩᱸᱰ ᱠᱷᱚᱡ, ᱚᱱᱟ ᱫᱚᱞ ᱠᱷᱚᱡ, ᱚᱱᱟ ᱯᱟᱞ ᱠᱷᱚᱡ ᱡᱩᱫᱤ ᱥᱟᱭᱤᱰ ᱮᱱ ᱟᱨ ᱡᱟᱦᱟᱸ ᱨᱮ ᱟᱫ ᱮᱱ, ᱥᱮ ᱡᱟᱦᱟᱸ ᱡᱟᱭᱜᱟ ᱨᱮ ᱰᱷᱟᱝ ᱠᱟᱱᱟ, ᱥᱮ ᱚᱠᱟ ᱨᱮᱪᱚ ᱚᱱᱠᱟᱭ ᱟᱫ ᱠᱟᱱᱟ, ᱛᱚᱵᱮ ᱪᱮᱫ ᱟᱡ ᱨᱮᱱ ᱩᱱᱠᱩ 99 ᱜᱚᱴᱮᱱ ᱵᱷᱤᱰᱤ ᱵᱟᱹᱜᱤ ᱠᱟᱛᱮ ᱚᱸᱰᱮ ᱥᱮᱸᱫᱽᱨᱟ ᱵᱟᱭ ᱪᱟᱞᱟᱜᱼᱟ? ᱛᱤᱱᱨᱮᱭ ᱥᱮᱸᱫᱽᱨᱟᱭᱮᱫᱮ ᱠᱟᱱᱟ ᱩᱱᱤ ᱵᱷᱤᱰᱤ, ᱟᱫ ᱟᱠᱟᱱ ᱵᱷᱤᱰᱤ ᱫᱚ, ᱟᱨᱮ ᱟᱹᱜᱩᱭᱮᱫᱮ ᱠᱟᱱᱟ, ᱟᱨ ᱟᱹᱰᱤ ᱜᱮᱭ ᱨᱟᱹᱥᱠᱟᱹᱜ ᱠᱟᱱᱟ᱾ ᱪᱮᱫᱟᱜ? ᱵᱟᱹᱲᱛᱤ ᱫᱚ ᱚᱠᱟᱴᱟᱜ ᱞᱟᱹᱜᱤᱫ ᱮ ᱨᱟᱹᱥᱠᱟᱹᱜᱼᱟ? ᱩᱱᱠᱩ 99 ᱢᱮᱱᱟᱜ ᱠᱚ, ᱩᱱᱠᱩ ᱠᱷᱚᱡ ᱦᱚᱸ, ᱩᱱᱠᱩ ᱢᱮᱱᱟᱜ ᱠᱚ ᱛᱟᱭ, ᱩᱱᱠᱩᱣᱟᱜ ᱚᱱᱟ ᱨᱟᱹᱥᱠᱟᱹ ᱠᱷᱚᱡ ᱦᱚᱸ, ᱟᱨ ᱩᱱᱤ ᱟᱫ ᱤᱡ ᱮ ᱧᱟᱢ ᱠᱟᱫᱮ, ᱚᱱᱟ ᱵᱟᱵᱚᱛ ᱨᱮ ᱩᱱᱤ ᱨᱟᱹᱥᱠᱟᱹᱜᱼᱟ᱾ ᱚᱱᱟ ᱵᱟᱵᱚᱛ ᱨᱮ ᱩᱱᱤ ᱨᱟᱹᱥᱠᱟᱹᱜᱼᱟ᱾ ᱪᱮᱫᱟᱜ ᱛᱮ ᱩᱱᱤ ᱫᱚᱭ ᱟᱫ ᱞᱮᱱᱟ᱾ ᱱᱩᱠᱩ ᱢᱟ ᱢᱮᱱᱟᱜ ᱠᱚᱜᱮ, ᱟᱡ ᱨᱮᱱ 99 ᱜᱚᱴᱮᱡ ᱵᱷᱤᱰᱤ ᱢᱟ ᱟᱡ ᱨᱮᱱ ᱢᱮᱱᱟᱜ ᱠᱚᱜᱮ, ᱢᱮᱱᱠᱷᱟᱱ ᱩᱱᱤ ᱢᱤᱫᱴᱮᱡ ᱟᱫ ᱞᱮᱱ, ᱩᱱᱤ ᱧᱟᱢ ᱠᱟᱛᱮ ᱟᱹᱰᱤ ᱜᱮᱭ ᱨᱟᱹᱥᱠᱟᱹᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱰᱮ ᱢᱤᱫᱴᱮᱡ ᱵᱩᱡᱷᱟᱹᱣ ᱨᱮᱭᱟᱜ ᱠᱟᱛᱷᱟ ᱠᱟᱱᱟ᱾ ᱟᱵᱚ ᱢᱟᱱᱣᱟ ᱠᱚ ᱢᱩᱫᱽᱨᱮ ᱟᱭᱢᱟ ᱠᱚ ᱟᱫ ᱠᱟᱱᱟ ᱛᱤᱦᱤᱧ᱾ ᱤᱥᱥᱚᱨ ᱫᱮᱵᱟ ᱥᱮᱵᱟ ᱠᱷᱚᱡ ᱠᱚ ᱟᱫ ᱠᱟᱱᱟ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱠᱷᱚᱡ ᱠᱚ ᱟᱫ ᱠᱟᱱᱟ᱾ ᱛᱤᱦᱤᱧ ᱤᱥᱥᱚᱨ ᱦᱚᱸ ᱚᱱᱮ ᱚᱱᱠᱟ ᱟᱹᱰᱤ ᱟᱸᱥ ᱠᱟᱛᱮ ᱟᱡ ᱨᱮᱱ ᱛᱤᱱᱟᱹᱜ ᱢᱮᱱᱟᱜ ᱠᱚ, ᱩᱱᱠᱩ ᱢᱟ ᱢᱮᱱᱟᱜ ᱠᱚᱜᱮ, ᱢᱮᱱᱠᱷᱟᱱ ᱛᱤᱱᱟᱹᱜ ᱠᱚ ᱟᱫ ᱠᱟᱱ, ᱩᱱᱠᱩ ᱥᱮᱸᱫᱽᱨᱟ ᱞᱟᱹᱜᱤᱫ, ᱩᱱᱠᱩ ᱧᱟᱢᱮᱫ ᱠᱚ ᱠᱷᱟᱡ ᱟᱹᱰᱤ ᱜᱮᱭ ᱨᱟᱹᱥᱠᱟᱹᱜ ᱠᱟᱱᱟ, ᱟᱹᱰᱤ ᱜᱮᱭ ᱨᱟᱹᱥᱠᱟᱹᱜ ᱠᱟᱱᱟ᱾ ᱚᱱᱠᱟ ᱜᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱱᱟ ᱞᱟᱛᱟᱨ ᱥᱮᱱᱟᱜ ᱠᱟᱹᱞᱤ ᱵᱚᱱ ᱧᱮᱞ ᱞᱮᱠᱷᱟᱱ, ᱚᱱᱟ ᱯᱟᱴ ᱨᱮᱜᱮ ᱢᱮᱱᱫᱟᱭ, ᱢᱤᱫᱴᱮᱡ ᱠᱟᱹᱭᱟᱱ ᱦᱚᱲ ᱚᱱᱠᱟ ᱜᱮ ᱛᱤᱦᱤᱧ ᱢᱤᱫᱴᱮᱡ ᱠᱟᱹᱭ ᱦᱚᱲ ᱟᱭᱟᱜ ᱠᱟᱹᱭ ᱠᱷᱚᱡ ᱠᱟᱥᱛᱟᱣ ᱠᱟᱛᱮ, ᱚᱱᱟ ᱠᱟᱹᱭ ᱜᱷᱟᱹᱴ ᱵᱟᱹᱜᱤ ᱠᱟᱛᱮ ᱡᱩᱫᱤ ᱢᱚᱡᱟᱜ ᱤᱥᱥᱚᱨ ᱫᱮᱵᱟ ᱥᱮᱵᱟ ᱥᱮᱫ ᱮ ᱦᱤᱡᱩᱜ ᱠᱟᱱ ᱠᱷᱟᱡ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱥᱮᱫ ᱮ ᱦᱤᱡᱩᱜ ᱠᱟᱱ ᱠᱷᱟᱡ, ᱚᱱᱟ ᱠᱚ ᱧᱮᱞ ᱠᱟᱛᱮ ᱤᱥᱥᱚᱨ ᱫᱚᱭ ᱠᱩᱥᱤᱜ ᱠᱟᱱᱟ᱾ ᱤᱥᱥᱚᱨ ᱫᱚᱭ ᱠᱩᱥᱤᱜ ᱠᱟᱱᱟ᱾ ᱛᱤᱦᱤᱧ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱢ ᱦᱩᱫᱤᱥ ᱟᱨᱮᱢ ᱜᱟᱱᱰᱚᱱ ᱞᱮᱠᱷᱟᱡ, ᱤᱥᱥᱚᱨ ᱫᱚ ᱛᱤᱦᱤᱧ ᱟᱢᱮ ᱥᱮᱸᱫᱽᱨᱟᱭᱮᱫ ᱢᱮ ᱠᱟᱱᱟ᱾ ᱢᱤᱢᱤᱫ ᱢᱟᱱᱣᱟ ᱠᱚᱭ ᱥᱮᱸᱫᱽᱨᱟᱭᱮᱫ ᱠᱚ ᱠᱟᱱᱟ᱾ ᱟᱢ ᱯᱟᱥᱮᱡ ᱡᱟᱣ ᱚᱠᱛᱮ ᱥᱚᱢᱚᱭ ᱨᱮ ᱠᱚᱭ ᱡᱚᱝ ᱵᱟᱵᱚᱛ ᱨᱮ ᱟᱢᱮᱢ ᱟᱫ ᱠᱟᱱᱟ᱾ ᱜᱤᱨᱡᱟᱹ ᱫᱮᱣᱟ ᱥᱮᱣᱟ ᱡᱟᱣᱜᱮ ᱵᱟᱢ ᱪᱟᱞᱟᱜ ᱠᱟᱱᱟ, ᱚᱱᱠᱟ ᱥᱮᱫ ᱞᱮᱠᱟᱛᱮ ᱛᱮᱦᱮᱧᱮᱢ ᱟᱫ ᱠᱟᱱᱟ᱾ ᱢᱟᱹᱥᱤ ᱵᱚᱭᱦᱟ ᱢᱤᱥᱨᱟ, ᱤᱥᱥᱚᱨ ᱨᱮᱱ ᱜᱩᱛᱤ ᱠᱟᱹᱢᱲᱤ ᱠᱚ, ᱩᱱᱠᱩᱣᱟᱜ ᱢᱟᱱ ᱢᱟᱱᱚᱛ ᱵᱟᱢ ᱫᱚᱦᱚᱭᱮᱫᱟ, ᱚᱱᱟ ᱥᱮᱫ ᱞᱮᱠᱟᱛᱮ ᱟᱢᱟᱜ ᱜᱩᱱ ᱫᱚ ᱢᱚᱡᱟᱜ ᱵᱟᱝ ᱥᱚᱫᱚᱨᱚᱜ ᱠᱟᱱᱟ, ᱚᱱᱠᱟ ᱞᱮᱠᱟᱛᱮ ᱛᱮᱦᱮᱧ ᱟᱢᱮᱢ ᱟᱫ ᱠᱟᱱᱟ᱾ ᱟᱨ ᱤᱥᱥᱚᱨᱟᱜ ᱠᱟᱛᱷᱟ, ᱥᱚᱱᱚᱛ ᱠᱟᱛᱷᱟ ᱠᱚ ᱯᱟᱲᱦᱟᱣ ᱥᱮ ᱚᱱᱟ ᱟᱸᱡᱚᱢ ᱵᱟᱝ ᱥᱟᱱᱟᱭᱮᱫ ᱢᱮ ᱠᱟᱱᱟ, ᱚᱱᱠᱟ ᱞᱮᱠᱟᱛᱮ ᱛᱮᱦᱮᱧ ᱧᱮᱞ ᱦᱩᱭ ᱞᱮᱱᱠᱷᱟᱡ ᱟᱢ ᱫᱚᱢ ᱟᱫ ᱠᱟᱱᱟ᱾ ᱟᱫᱚ ᱛᱮᱦᱮᱧ ᱤᱥᱥᱚᱨ ᱟᱢᱮ ᱧᱟᱢ ᱵᱟᱲᱟᱭᱮᱫ ᱢᱮ ᱠᱟᱱᱟ᱾ ᱛᱮᱦᱮᱧ ᱦᱤᱡᱩᱜ ᱦᱩᱭᱩᱜ ᱛᱟᱢᱟ, ᱩᱱᱤᱭᱟᱜ ᱠᱟᱛᱷᱟ ᱠᱚ ᱟᱸᱡᱚᱢ ᱦᱩᱭᱩᱜ ᱛᱟᱢᱟ, ᱩᱱᱤ ᱜᱩᱱ ᱢᱟᱱᱟᱣ ᱰᱚᱵᱚᱜ ᱡᱚᱦᱟᱨ᱾ ᱱᱚᱣᱟ ᱯᱟᱴ ᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱫᱚ ᱱᱚᱣᱟ ᱥᱮᱫ ᱞᱮᱠᱟ ᱛᱮᱦᱚᱸᱭ ᱠᱩᱥᱤᱜ ᱠᱟᱱᱟ᱾ ᱤᱥᱥᱚᱨ ᱫᱚ ᱛᱮᱦᱮᱧ ᱟᱢᱮ ᱥᱮᱸᱫᱽᱨᱟᱭᱮᱫ ᱢᱮ ᱠᱟᱱᱟ᱾ ᱪᱮᱫ ᱞᱮᱠᱟ ᱩᱱᱠᱩ 99 ᱜᱚᱴᱮᱡ ᱵᱷᱤᱰᱤ ᱵᱟᱹᱜᱤ ᱠᱟᱛᱮ ᱩᱱᱤ ᱜᱩᱯᱤᱭᱤᱡ ᱫᱚ ᱩᱱᱤ ᱢᱤᱫᱴᱮᱡ ᱵᱷᱤᱰᱤ ᱥᱮᱸᱫᱽᱨᱟᱭ ᱪᱟᱞᱟᱜ ᱠᱟᱱᱟ, ᱟᱨ ᱩᱱᱤ ᱧᱟᱢ ᱟᱹᱜᱩᱭᱮᱫᱮ ᱠᱟᱱ ᱠᱷᱟᱡ ᱫᱚ ᱟᱹᱰᱤ ᱜᱮᱭ ᱨᱟᱹᱥᱠᱟᱹᱜ ᱠᱟᱱᱟ᱾ ᱟᱫᱚ ᱱᱚᱣᱟ ᱠᱚ ᱠᱟᱛᱷᱟ ᱟᱸᱡᱚᱢ ᱠᱟᱛᱮ ᱩᱱᱠᱩ ᱯᱷᱟᱹᱨᱤᱥᱤ ᱠᱚ ᱟᱨ ᱥᱚᱥᱛᱚᱨ ᱵᱟᱰᱟᱭ ᱠᱚᱫᱚ ᱠᱚ ᱛᱷᱤᱨ ᱮᱱᱟ ᱟᱨ ᱚᱸᱰᱮ ᱠᱷᱚᱡ ᱠᱚ ᱚᱪᱚᱜ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱥᱚᱨᱟᱜ ᱫᱩᱞᱟᱹᱲ ᱫᱚ ᱢᱟᱱᱣᱟ ᱡᱤᱭᱚᱱ ᱨᱮ ᱟᱹᱰᱤ ᱜᱮ ᱵᱟᱹᱲᱛᱤ ᱢᱮᱱᱟᱜᱼᱟ᱾ ᱛᱮᱦᱮᱧ ᱦᱩᱫᱤᱥ ᱦᱩᱭᱩᱜᱼᱟ, ᱩᱱᱤᱭᱟᱜ ᱫᱩᱞᱟᱹᱲ ᱤᱧᱟᱹᱜ ᱡᱤᱭᱚᱱ ᱨᱮ ᱛᱤᱱᱟᱹᱜ ᱢᱮᱱᱟᱜᱼᱟ, ᱤᱥᱥᱚᱨᱟᱜ ᱫᱩᱞᱟᱹᱲ ᱫᱚ ᱤᱧᱟᱹᱜ ᱡᱤᱭᱚᱱ ᱨᱮ ᱛᱤᱱᱟᱹᱜ ᱢᱮᱱᱟᱜᱼᱟ, ᱪᱮᱫ ᱞᱮᱠᱟᱭ ᱟᱹᱭᱩᱨ ᱫᱤᱧ ᱠᱟᱱᱟ, ᱪᱮᱫ ᱞᱮᱠᱟᱭ ᱜᱚᱲᱚᱣᱟᱹᱧ ᱠᱟᱱᱟ ᱤᱧ, ᱱᱚᱣᱟ ᱠᱚ ᱦᱩᱫᱤᱥ ᱢᱮ ᱟᱨ ᱤᱥᱥᱚᱨ ᱥᱟᱨᱦᱟᱣᱮᱢ᱾ ᱟᱨ ᱛᱮᱦᱮᱧ ᱠᱷᱚᱡ ᱜᱮ ᱟᱢᱟᱜ ᱜᱷᱟᱨᱚᱸᱡᱽ ᱨᱮ, ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱢᱚᱡᱟᱜ ᱪᱟᱹᱞᱤ ᱪᱚᱞᱚᱱ ᱢᱮ, ᱢᱚᱡᱟᱜ ᱵᱮᱵᱚᱦᱟᱨ ᱠᱚ ᱩᱫᱩᱜ ᱢᱮ, ᱢᱚᱡᱟᱜ ᱜᱩᱱ ᱠᱚ ᱩᱫᱩᱜ ᱢᱮ᱾ ᱟᱢᱟᱜ ᱱᱚᱣᱟ ᱢᱟᱱᱣᱟ ᱡᱤᱭᱚᱱ ᱚᱠᱟᱢ ᱧᱟᱢ ᱠᱟᱜ, ᱱᱚᱣᱟ ᱠᱷᱚᱡ ᱢᱚᱡᱟᱜ ᱥᱚᱵᱷᱟᱣ, ᱢᱚᱡᱟᱜ ᱡᱚ ᱠᱚ ᱤᱥᱥᱚᱨ ᱥᱟᱢᱟᱝ ᱨᱮ ᱥᱚᱫᱚᱨ ᱢᱮ ᱟᱢ᱾ ᱛᱚᱵᱮ ᱱᱚᱝᱠᱟ ᱥᱮᱫ ᱞᱮᱠᱟᱛᱮ ᱤᱥᱥᱚᱨᱮ ᱠᱩᱥᱤᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱡ, ᱱᱚᱣᱟ ᱪᱮᱱᱮᱞ ᱨᱮ ᱟᱭᱢᱟ ᱩᱛᱟᱹᱨ ᱵᱷᱤᱰᱤᱭᱳ ᱠᱚ ᱢᱮᱱᱟᱜᱼᱟ, ᱢᱟ ᱧᱮᱞ ᱢᱮ ᱟᱨ ᱚᱱᱟ ᱠᱷᱚᱡ ᱟᱢ ᱦᱚᱸ ᱵᱟᱰᱟᱭ ᱢᱮ᱾ ᱟᱨ ᱤᱥᱥᱚᱨᱟᱜ ᱫᱮᱣᱟ ᱥᱮᱣᱟ ᱥᱮ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ, ᱱᱚᱣᱟ ᱫᱷᱟᱹᱨᱛᱤ ᱛᱟᱲᱟᱢ ᱴᱩᱸᱰᱟᱹᱝ ᱫᱚ ᱢᱤᱫᱴᱮᱡ ᱠᱟᱹᱭ ᱜᱷᱟᱹᱴ ᱨᱮ ᱧᱩᱨᱩᱜ ᱞᱮᱠᱟᱱᱟᱜ ᱡᱟᱭᱜᱟ ᱠᱟᱱᱟ᱾ ᱚᱱᱟ ᱤᱭᱟᱹᱛᱮ ᱤᱥᱥᱚᱨᱟᱜ ᱠᱟᱛᱷᱟ ᱠᱚᱨᱮ ᱥᱟᱵ ᱩᱨᱤᱡ ᱠᱟᱛᱮ ᱢᱟ ᱛᱟᱲᱟᱢ ᱢᱮ᱾ ᱚᱱᱠᱟᱱᱟᱜ ᱠᱟᱱᱟ, ᱪᱮᱫ ᱞᱮᱠᱟ ᱥᱮᱭᱟᱞᱚᱢ ᱪᱮᱛᱟᱱ ᱨᱮ ᱡᱩᱫᱤ ᱟᱢᱮᱢ ᱛᱟᱲᱟᱢ ᱞᱮᱜᱟ ᱞᱮᱠᱷᱟᱡ, ᱵᱟᱢ ᱴᱟᱨᱦᱟᱜᱼᱟ, ᱚᱠᱟ ᱥᱮᱫ ᱪᱚᱢ ᱵᱷᱤᱸᱫᱟᱹᱲᱚᱜᱼᱟ, ᱚᱱᱟ ᱵᱟᱢ ᱵᱩᱡᱷᱟᱹᱣ ᱫᱟᱲᱮᱭᱟᱜᱼᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱦᱚᱸ ᱚᱱᱠᱟᱱᱟᱜ ᱠᱟᱱ ᱜᱮᱭᱟ᱾ ᱯᱟᱥᱮᱡ ᱦᱟᱺᱰᱤ ᱧᱩ ᱯᱟᱹᱨᱣᱟᱹ ᱧᱩ ᱥᱮᱫ ᱞᱮᱠᱟᱛᱮᱢ ᱵᱷᱤᱸᱫᱟᱹᱲᱚᱜᱼᱟ, ᱯᱟᱥᱮᱡ ᱞᱟᱴ ᱜᱷᱟᱹᱴᱤ ᱠᱟᱹᱢᱤ ᱥᱮᱫ ᱞᱮᱠᱟᱛᱮᱢ ᱵᱷᱤᱸᱫᱟᱹᱲᱚᱜᱼᱟ, ᱯᱟᱥᱮᱡ ᱡᱟᱦᱟᱱᱟᱜ ᱞᱟᱞᱚᱪ ᱥᱮᱫ ᱞᱮᱠᱟᱛᱮᱢ ᱵᱷᱤᱸᱫᱟᱹᱲᱚᱜᱼᱟ, ᱯᱟᱥᱮᱡ ᱠᱩᱢᱵᱽᱲᱩ ᱰᱟᱹᱠᱩ ᱥᱮᱫ ᱞᱮᱠᱟᱛᱮᱢ ᱵᱷᱤᱸᱫᱟᱹᱲᱚᱜᱼᱟ, ᱯᱟᱥᱮᱡ ᱵᱟᱹᱲᱤᱡ ᱜᱟᱛᱮ ᱠᱚ ᱛᱩᱞᱩᱡ ᱥᱮᱱ ᱠᱟᱛᱮ ᱩᱱᱠᱩᱣᱟᱜ ᱪᱟᱹᱞᱤ ᱪᱚᱞᱚᱱ ᱠᱚ ᱟᱯᱱᱟᱨ ᱠᱟᱛᱮ ᱚᱱᱠᱟ ᱥᱮᱫ ᱞᱮᱠᱟᱛᱮ ᱟᱢᱮᱢ ᱵᱷᱤᱸᱫᱟᱹᱲᱚᱜᱼᱟ᱾ ᱚᱱᱟ ᱤᱭᱟᱹᱛᱮ ᱛᱮᱦᱮᱧ ᱟᱹᱛ ᱟᱨ ᱚᱠᱛᱮ ᱠᱟᱱᱟ, ᱤᱥᱚᱨᱟᱜ ᱱᱚᱣᱟ ᱠᱟᱛᱷᱟ ᱨᱮ ᱥᱟᱵ ᱩᱨᱤᱡᱚᱜ ᱢᱮ᱾ ᱟᱞᱮᱭᱟᱜ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱫᱚ ᱟᱯᱮ ᱡᱚᱛᱚ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱟᱨ ᱛᱤᱱᱟᱹᱜ ᱱᱚᱣᱟ ᱴᱤᱢ ᱨᱮᱯᱮ ᱡᱚᱲᱟᱣ ᱠᱟᱱ, ᱟᱞᱮ ᱥᱮᱫ ᱠᱷᱚᱡ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱛᱮ, ᱟᱹᱰᱤ ᱜᱮ ᱵᱟᱹᱲᱛᱤ ᱤᱥᱚᱨ ᱡᱮᱢᱚᱱ ᱟᱯᱮ ᱜᱚᱲᱚ ᱯᱮ ᱟᱨ ᱵᱷᱚᱨ ᱯᱮ᱾ ᱟᱯᱮᱭᱟᱜ ᱚᱠᱟ ᱱᱮᱦᱚᱨ ᱠᱟᱱ ᱵᱤᱥᱚᱭ ᱵᱟᱵᱚᱛ ᱨᱮ ᱤᱥᱚᱨ ᱴᱷᱮᱡ ᱡᱟᱣ ᱜᱮᱞᱮ ᱠᱚᱭ ᱡᱚᱝ ᱟᱨ ᱞᱮ ᱱᱮᱦᱚᱨ ᱫᱟ ᱟᱨ ᱤᱥᱚᱨ ᱴᱷᱮᱡ ᱞᱮ ᱥᱟᱯᱲᱟᱣ ᱫᱟ᱾ ᱱᱚᱣᱟ ᱴᱤᱢ ᱨᱮᱫᱚ 24 ᱜᱷᱚᱱᱴᱟ ᱠᱚᱭ ᱡᱚᱝ ᱦᱩᱭᱩᱜ ᱠᱟᱱᱟ᱾ ᱟᱨ ᱟᱢ ᱦᱚᱸᱢ ᱥᱚᱢᱯᱚᱨᱠ ᱫᱟᱲᱮᱭᱟᱜᱼᱟ᱾ ᱟᱨ ᱟᱢᱟᱜ ᱱᱮᱦᱚᱨ ᱠᱚ ᱵᱟᱵᱚᱛ ᱨᱮ ᱟᱢᱮᱢ ᱜᱟᱞᱢᱟᱨᱟᱣ ᱫᱟᱲᱮᱭᱟᱜᱼᱟ᱾ ᱪᱮᱫ ᱞᱮᱠᱟ ᱡᱚᱲᱟᱜ ᱦᱩᱭᱩᱜᱼᱟ, ᱚᱱᱟ ᱵᱟᱵᱚᱛ ᱨᱮ ᱟᱢᱮᱢ ᱜᱟᱞᱢᱟᱨᱟᱣ ᱫᱟᱲᱮᱭᱟᱜᱼᱟ, ᱟᱢᱮᱢ ᱵᱩᱡᱷᱟᱹᱣ ᱫᱟᱲᱮᱭᱟᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱥᱟᱵᱥᱠᱨᱟᱭᱤᱵ ᱟᱞᱚᱢ ᱦᱤᱲᱤᱧᱟ ᱟᱨ ᱞᱟᱭᱤᱠ ᱢᱮ, ᱟᱨ ᱚᱱᱠᱟ ᱥᱮᱫ ᱞᱮᱠᱟᱛᱮ ᱱᱚᱣᱟ ᱵᱷᱤᱰᱤᱭᱳ ᱯᱟᱥᱱᱟᱣ ᱢᱮ ᱢᱤᱢᱤᱫ ᱵᱚᱭᱦᱟ ᱢᱤᱥᱨᱟ ᱠᱚ ᱴᱷᱮᱡ, ᱟᱨ ᱤᱥᱚᱨᱟᱜ ᱫᱮᱣᱟ ᱥᱮᱣᱟ ᱨᱮᱱ ᱵᱷᱟᱹᱜᱤᱫᱟᱨ ᱟᱢ ᱦᱚᱸ ᱵᱮᱱᱟᱜ ᱢᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱵᱤᱥᱣᱟᱹᱥ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱹᱰᱤ ᱩᱥᱟᱹᱨᱟ ᱜᱮ ᱦᱤᱡᱩᱜᱼᱟ, ᱟᱵᱚ ᱡᱚᱛᱚ ᱠᱚ ᱤᱫᱤ ᱵᱚᱱ ᱞᱟᱹᱜᱤᱫ᱾ ᱟᱫᱚ ᱩᱱ ᱦᱟᱹᱵᱤᱡ ᱢᱚᱡᱽ ᱛᱮ ᱛᱟᱦᱮᱱ ᱦᱩᱭᱩᱜᱼᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾